ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱚᱭᱦᱟ ᱠᱩᱲᱤ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱟᱝ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱤᱧ ᱪᱟᱸᱫᱚ ᱮᱱᱮᱜᱮ ᱨᱟᱠᱟᱵ ᱜᱚᱫ ᱟᱠᱟᱱᱟ᱾ ᱵᱚᱨᱫᱷᱚᱢᱟᱱ ᱥᱮᱫ ᱪᱟᱞᱟᱜ ᱠᱟᱱ ᱨᱮᱞ ᱜᱟᱹᱰᱤ ᱫᱚ ᱢᱤᱫᱴᱟᱝ ᱥᱴᱮᱥᱚᱱ ᱨᱮ ᱛᱤᱸᱜᱩᱭᱮᱱᱟ᱾ ᱠᱟᱹᱢᱤ ᱡᱚᱝ ᱦᱚᱲ ᱠᱩᱲᱤ ᱦᱚᱯᱚᱱ ᱠᱚ ᱫᱮᱡ ᱮᱱᱟ᱾ ᱴᱮᱝ ᱨᱮ ᱛᱟᱠᱚ ᱴᱤᱯᱤᱱ ᱫᱟᱠᱟ ᱫᱟᱛᱨᱚᱢ ᱚᱱᱟ ᱥᱟᱶ ᱠᱚ ᱥᱟᱵ ᱥᱟᱞᱟᱜ ᱟᱠᱟᱫᱟ᱾ ᱚᱠᱚᱭ ᱠᱚᱫᱚ ᱜᱟᱢᱪᱷᱟ ᱛᱮ, ᱚᱠᱚᱭ ᱠᱚᱫᱚ ᱚᱲᱮ ᱚᱲᱮ ᱵᱷᱩᱬᱤ ᱜᱮᱸᱫᱟᱜ ᱛᱮᱠᱚ ᱚᱭᱳ ᱟᱠᱟᱱᱟ᱾ ᱜᱟᱹᱰᱤ ᱨᱮ ᱫᱮᱡ ᱥᱟᱶᱛᱮ ᱢᱤᱫᱴᱟᱝ ᱛᱤᱨᱞᱟᱹ ᱫᱚ ᱮᱴᱟᱜ ᱯᱟᱦᱴᱟ ᱨᱮ ᱦᱮᱱᱟᱜ ᱢᱮᱬᱦᱮᱫ ᱠᱷᱩᱱᱴᱤ ᱨᱮ ᱥᱟᱵ ᱠᱟᱛᱮ ᱩᱭᱩᱝ ᱟᱛᱮ ᱦᱚᱦᱚᱭᱮᱫᱟᱭ, "ᱫᱟᱹᱲ ᱦᱚᱫ ᱢᱮ ᱦᱚᱯᱚᱱ ᱢᱟᱹᱭ, ᱢᱟ ᱫᱟᱹᱲ ᱦᱚᱫ ᱢᱮ᱾" ᱢᱮᱱᱠᱷᱟᱱ ᱦᱚᱯᱚᱱ ᱢᱟᱹᱭ ᱥᱮᱴᱮᱨ ᱞᱟᱦᱟ ᱨᱮᱜᱮ ᱜᱟᱹᱰᱤ ᱫᱚ ᱞᱟᱲᱟᱣ ᱮᱱᱟ᱾ ᱤᱱᱟᱹ ᱛᱮᱜᱮ ᱢᱤᱫ ᱵᱟᱨ ᱵᱩᱰᱷᱤ ᱮᱨᱟ ᱠᱚᱫᱚ ᱫᱩᱲᱩᱵ ᱡᱟᱭᱜᱟ ᱛᱟᱦᱮᱸ ᱠᱟᱱᱛᱮ ᱫᱩᱲᱩᱵ ᱮᱱᱟ ᱠᱚ᱾ ᱢᱮᱱᱠᱷᱟᱱ ᱠᱟᱡᱚᱞ ᱫᱚ ᱢᱮᱬᱦᱮᱫ ᱠᱷᱩᱱᱴᱤ ᱨᱮ ᱥᱟᱵ ᱠᱟᱛᱮ ᱴᱷᱤᱭᱟᱹ ᱵᱚᱠᱚᱛ ᱠᱩᱲᱤ ᱢᱟᱞᱚᱛᱤ ᱥᱮᱫ ᱠᱚᱭᱚᱜ ᱩᱨᱤᱡ ᱠᱟᱛᱮ ᱡᱳᱨ ᱡᱳᱨ ᱛᱮ ᱵᱟᱨ ᱯᱮ ᱫᱷᱟᱣ ᱦᱚᱦᱚ ᱟᱛᱮ ᱢᱮᱛᱟ ᱫᱮᱭᱟ, "ᱛᱟᱭᱱᱚᱢ ᱜᱟᱹᱰᱤ ᱛᱮ ᱦᱤᱡᱩᱜ ᱢᱮ ᱦᱚᱯᱚᱱ ᱢᱟᱹᱭ, ᱥᱴᱮᱥᱚᱱ ᱨᱮ ᱛᱟᱺᱜᱤ ᱦᱟᱛᱟᱲ ᱢᱤᱭᱟᱹᱧ᱾" ᱜᱟᱹᱰᱤ ᱫᱚ ᱞᱟᱦᱟ ᱥᱴᱮᱥᱚᱱ ᱥᱮᱫ ᱫᱟᱹᱲ ᱤᱫᱤᱭᱮᱫᱟᱭ᱾ ᱢᱮᱱᱠᱷᱟᱱ ᱠᱟᱡᱚᱞ ᱫᱚ ᱢᱮᱬᱦᱮᱫ ᱠᱷᱩᱱᱴᱤ ᱨᱮ ᱥᱟᱵ ᱠᱟᱛᱮ ᱵᱚᱠᱚᱛ ᱠᱩᱲᱤ ᱥᱮᱫ ᱠᱚᱭᱚᱜ ᱛᱷᱤᱨ ᱟᱠᱟᱫ ᱜᱮᱭᱟᱭ᱾ ᱛᱤᱱ ᱜᱷᱟᱹᱲᱤᱡ ᱵᱟᱭ ᱫᱟᱱᱟᱝ ᱞᱮᱱ ᱩᱱ ᱜᱷᱟᱹᱲᱤᱡ ᱦᱟᱹᱵᱤᱡ᱾ ᱤᱱᱟᱹ ᱛᱟᱭᱚᱢ ᱱᱟᱥᱮᱱᱟᱜ ᱥᱟᱦᱟ ᱦᱮᱡ ᱮᱱᱛᱮ ᱟᱛᱳ ᱥᱚᱢᱯᱚᱨᱠᱚ ᱦᱟᱛᱚᱢ ᱛᱮᱫ ᱮ ᱢᱮᱛᱟᱭ ᱠᱟᱱᱟ, "ᱮᱱᱟᱝ ᱠᱷᱚᱱᱤᱧ ᱢᱮᱛᱟᱭ ᱠᱟᱱᱟ ᱦᱚᱯᱚᱱ ᱢᱟᱹᱭ ᱥᱟᱹᱛ ᱦᱚᱫᱚᱜ ᱢᱮ ᱥᱮ ᱥᱟᱹᱛ ᱦᱚᱫᱚᱜ ᱢᱮ, ᱡᱷᱚᱛᱚ ᱡᱟᱹᱱᱤᱡ ᱠᱚ ᱥᱟᱹᱛ ᱟᱠᱟᱱᱟ, ᱵᱟᱹᱜᱤᱭᱟᱞᱟᱝᱟ ᱠᱚ᱾ ᱢᱮᱱᱠᱷᱟᱱ ᱞᱟᱦᱟ ᱛᱮᱱᱟᱜ ᱦᱮᱣᱟ ᱜᱮ ᱵᱟᱭ ᱵᱟᱹᱜᱤ ᱫᱟᱲᱮᱭᱟᱜ ᱠᱟᱱᱟ᱾ ᱠᱟᱹᱢᱤ ᱞᱟᱸᱜᱟ, ᱵᱮᱨᱮᱫ ᱦᱚᱸ ᱵᱤᱞᱚᱢᱚᱜᱼᱟ, ᱤᱥᱤᱱ ᱟᱨᱚ ᱜᱤᱛᱤᱞ ᱜᱟᱥᱟᱣ ᱡᱚᱜ ᱜᱤᱰᱤ ᱥᱟᱱᱟᱢᱟᱜ ᱜᱮ ᱤᱧᱤᱧ ᱥᱟᱢᱴᱟᱣᱟ᱾ ᱠᱟᱡᱚᱞ ᱟᱨ ᱢᱟᱞᱚᱛᱤ ᱫᱚ ᱱᱮᱜᱼᱮ ᱦᱟᱞᱮ ᱜᱮ ᱱᱟᱢᱟᱞ ᱠᱟᱹᱢᱤ ᱠᱤᱱ ᱦᱮᱡ ᱟᱠᱟᱱᱟ᱾ ᱟᱛᱳ ᱨᱮ ᱡᱟᱦᱟᱸᱭ ᱚᱲᱟᱜ ᱨᱮᱠᱤᱱ ᱦᱮᱡ ᱟᱠᱟᱱᱟ, ᱩᱱᱠᱩ ᱫᱚ ᱟᱹᱰᱤ ᱥᱟᱺᱜᱤᱧ ᱥᱟᱹᱜᱟᱹᱭ ᱨᱮᱱ ᱯᱮᱲᱟ ᱦᱚᱲ ᱠᱟᱱ ᱛᱟᱠᱚᱣᱟ ᱠᱚ᱾ ᱱᱩᱠᱤᱱᱟᱜ ᱩᱯᱨᱩᱢ ᱦᱚᱸ ᱟᱛᱳ ᱨᱮᱱ ᱡᱷᱚᱛᱚ ᱦᱚᱲ ᱟᱹᱣᱨᱤ ᱠᱚ ᱵᱟᱰᱟᱭ ᱛᱤᱭᱳᱜᱟ᱾" ᱤᱱᱟᱹ ᱛᱮᱜᱮ ᱟᱡ ᱥᱩᱨ ᱨᱮᱱ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟᱭ, "ᱦᱮᱸ ᱫᱟ ᱢᱟᱹᱭ, ᱱᱟᱢᱟᱞ ᱠᱟᱹᱢᱤ ᱦᱮᱡ ᱠᱟᱛᱮ ᱱᱚᱝᱠᱟᱱ ᱯᱟᱹᱲᱣᱟᱹ ᱞᱮᱱᱠᱷᱟᱱ ᱪᱤᱠᱟᱹᱛᱮ ᱜᱟᱱᱚᱜᱼᱟ?" ᱠᱟᱡᱚᱞᱮ ᱢᱮᱱ ᱜᱚᱫ ᱠᱮᱫᱟ, "ᱦᱳᱭ ᱦᱟᱛᱚᱢ, ᱚᱱᱟ ᱜᱮᱛᱚ᱾ ᱛᱟᱭᱱᱚᱢ ᱛᱮᱫᱚ ᱟᱡ ᱟᱡ ᱛᱮᱜᱮ ᱦᱮᱣᱟᱜᱼᱟ ᱱᱟᱜ ᱠᱷᱟᱱ᱾ ᱪᱤᱠᱟᱹᱧ, ᱦᱳᱲᱳ ᱤᱨ ᱵᱟᱭ ᱯᱟᱹᱨᱠᱟᱹᱣᱟ, ᱚᱱᱟᱛᱮ ᱤᱨ ᱡᱚᱠᱷᱟᱱ ᱤᱧ ᱯᱟᱱᱛᱮ ᱨᱮᱜᱤᱧ ᱫᱚᱦᱚᱭᱮᱭᱟ᱾ ᱤᱨ ᱜᱚᱲᱚᱣᱟᱭᱟᱹᱧ᱾ ᱟᱞᱮᱭᱟᱜ ᱫᱩᱠ ᱨᱮᱱᱟᱜ ᱠᱟᱹᱦᱱᱤᱢ ᱟᱸᱡᱚᱢ ᱞᱮᱠᱷᱟᱱ ᱵᱷᱟᱵᱽᱱᱟ ᱜᱮᱢ ᱟᱹᱭᱠᱟᱹᱣᱟ ᱦᱟᱛᱚᱢ᱾ ᱱᱤᱛᱚᱜ ᱦᱚᱸ ᱚᱱᱟ ᱠᱚᱧ ᱫᱤᱥᱟᱹ ᱜᱚᱫ ᱞᱮᱠᱷᱟᱱ ᱵᱚᱛᱚᱨ ᱜᱤᱧ ᱟᱴᱠᱟᱨᱟ᱾" ᱠᱟᱡᱚᱞ ᱢᱤᱫ ᱞᱮᱛᱟᱲ ᱞᱟᱹᱞᱟᱹᱭ ᱮᱦᱚᱵ ᱮᱱᱟ, "ᱟᱞᱮ ᱫᱚ ᱯᱮ ᱦᱚᱲ ᱟᱞᱮ᱾ ᱟᱹᱞᱤᱧ ᱵᱚᱭᱦᱟ ᱠᱩᱲᱤ ᱟᱨ ᱤᱧ ᱟᱭᱳ᱾ ᱤᱧ ᱵᱟᱵᱟ ᱫᱚ ᱟᱡᱟᱨ ᱨᱮ ᱯᱟᱲᱟᱣ ᱞᱮᱱᱟᱭ, ᱟᱹᱰᱤ ᱫᱤᱱ ᱜᱚᱞᱟ ᱛᱟᱭᱱᱚᱢᱮ ᱜᱚᱛᱚᱭᱮᱱᱟᱭ᱾ ᱤᱧ ᱫᱚ ᱩᱱᱫᱚ ᱦᱟᱨᱟ ᱟᱠᱟᱱᱟᱹᱧ, ᱵᱩᱜᱤ ᱵᱟᱹᱲᱤᱡ ᱵᱩᱡᱷᱟᱹᱣ ᱵᱟᱹᱧ ᱥᱮᱬᱟ ᱟᱠᱟᱫᱟ᱾ ᱵᱚᱠᱚᱧ ᱠᱩᱲᱤ ᱢᱟᱞᱚᱛᱤ ᱩᱱᱫᱚ ᱦᱩᱰᱤᱧ ᱜᱮᱭᱟᱭ᱾ ᱤᱧ ᱵᱟᱵᱟᱭ ᱵᱟᱹᱜᱤ ᱦᱚᱴᱚᱣᱟᱫ ᱞᱮ ᱛᱟᱭᱚᱢ ᱵᱷᱟᱵᱽᱱᱟ ᱛᱮ ᱤᱧ ᱟᱭᱳᱣᱟᱜ ᱦᱚᱲᱢᱚ ᱦᱚᱸ ᱵᱟᱹᱲᱤᱡ ᱮᱱ ᱛᱟᱭᱟ᱾ ᱢᱤᱫ ᱪᱟᱸᱫᱚ ᱜᱟᱱᱮ ᱨᱩᱣᱟᱹᱭᱮᱱᱟ᱾ ᱥᱚᱝᱥᱟᱨ ᱨᱮᱱᱟᱜ ᱵᱷᱟᱨ ᱤᱧ ᱪᱮᱛᱟᱱ ᱨᱮ ᱞᱟᱫᱮᱭᱮᱱ ᱞᱮᱠᱟᱧ ᱟᱴᱠᱟᱨ ᱠᱮᱫᱟ᱾ ᱤᱧ ᱵᱟᱵᱟ ᱫᱚ ᱮᱠᱞᱟ ᱵᱚᱭᱦᱟ ᱜᱮ ᱛᱟᱦᱮᱸ ᱠᱟᱱᱟ᱾ ᱚᱱᱟᱛᱮ ᱟᱞᱮ ᱧᱮᱞ ᱞᱟᱹᱜᱤᱫ ᱦᱚᱸ ᱤᱧ ᱢᱟᱢᱟ ᱛᱟᱠᱚ ᱜᱮ ᱫᱟᱹᱲ ᱫᱷᱟᱯ ᱦᱩᱭᱮᱱ ᱛᱟᱠᱚᱣᱟ᱾ ᱦᱚᱯᱚᱱ ᱢᱟᱹᱭ ᱫᱚ ᱥᱚᱢᱚᱭ ᱨᱮ ᱩᱢ, ᱚᱡᱚᱜ, ᱡᱚᱢ ᱧᱩ ᱪᱮᱛᱟᱱ ᱨᱮ ᱤᱧ ᱜᱤᱧ ᱛᱩᱱᱠᱷᱤᱭᱮᱫ ᱛᱟᱦᱮᱸ᱾ ᱟᱹᱞᱤᱧ ᱫᱚ ᱟᱯᱟᱛ ᱴᱩᱣᱟᱹᱨ, ᱢᱮᱱᱠᱷᱟᱱ ᱦᱚᱯᱚᱱ ᱢᱟᱹᱭ ᱡᱟᱛᱮ ᱚᱱᱟ ᱠᱚ ᱟᱞᱚᱭ ᱵᱩᱡᱷᱟᱹᱣ ᱫᱟᱲᱮᱭᱟᱜ, ᱚᱱᱟ ᱠᱷᱟᱹᱛᱤᱨ ᱦᱟᱱᱟ ᱱᱚᱣᱟ ᱠᱷᱮᱞ ᱠᱚᱨᱮ ᱟᱨ ᱠᱟᱹᱢᱤ ᱠᱚᱨᱮᱧ ᱵᱟᱹᱭ ᱫᱚᱦᱚ ᱠᱟᱭ ᱛᱟᱦᱮᱸ᱾ ᱪᱮᱫ ᱦᱚᱸ ᱵᱟᱹᱧ ᱢᱮᱱ ᱵᱟᱲᱟᱭ ᱛᱟᱦᱮᱸ, ᱛᱤ ᱠᱚᱦᱚᱸ ᱵᱟᱹᱧ ᱮᱯᱮᱞ ᱵᱟᱲᱟ ᱠᱟᱣᱫᱮᱭᱟ᱾ ᱛᱚᱵᱮ ᱚᱠᱟ ᱚᱠᱟ ᱦᱤᱞᱳᱜ ᱫᱚ ᱥᱤᱸᱜᱟᱹᱲ ᱵᱮᱲᱟ ᱵᱟᱵᱟᱭ ᱠᱷᱚᱡᱮ ᱛᱟᱦᱮᱸ, ᱩᱭᱦᱟᱹᱨ ᱛᱩᱞᱩᱡ ᱦᱮᱸᱠᱚ ᱟᱛᱮ ᱨᱟᱜ ᱛᱟᱦᱮᱱ᱾ ᱵᱟᱹᱧ ᱛᱷᱤᱨ ᱫᱟᱲᱮᱭᱟᱜ ᱡᱚᱠᱷᱟᱱ ᱫᱚ ᱨᱟᱜ ᱢᱮᱫᱦᱟ ᱟᱛᱮ ᱢᱟᱭᱟᱜ ᱢᱩᱭᱩᱜ ᱠᱟᱛᱮ ᱤᱧ ᱟᱭᱳ ᱯᱟᱨᱠᱚᱢ ᱥᱩᱨ ᱨᱮ ᱫᱩᱲᱩᱵ ᱠᱟᱛᱮ ᱛᱷᱤᱨ ᱨᱮᱭᱟᱜ ᱤᱧ ᱠᱩᱨᱩᱢᱩᱴᱩᱭᱮᱫ ᱛᱟᱦᱮᱸ᱾ ᱵᱤᱪᱷᱱᱟᱹ ᱨᱮ ᱜᱤᱛᱤᱡ ᱠᱟᱛᱮ ᱤᱧ ᱟᱭᱳ ᱨᱟᱜ ᱢᱮᱫᱦᱟ ᱟᱛᱮ ᱤᱧ ᱥᱮᱫ ᱠᱚᱭᱚᱜ ᱛᱷᱤᱨ ᱠᱟᱜᱼᱟ᱾ ᱛᱤ ᱠᱚᱭ ᱞᱟᱲᱟᱣ ᱵᱟᱲᱟᱭ ᱛᱟᱭᱟ᱾ ᱤᱧ ᱵᱟᱹᱧ ᱛᱷᱤᱨ ᱫᱟᱲᱮᱭᱟᱜ ᱠᱷᱟᱱ ᱤᱱᱠᱟᱹ ᱛᱮᱜᱮ ᱟᱡ ᱜᱮ ᱦᱟᱹᱢᱵᱩᱫ ᱠᱟᱛᱮ ᱡᱟᱹᱯᱤᱫ ᱛᱟᱦᱮᱸ᱾ ᱩᱱ ᱠᱷᱚᱱ ᱜᱮ ᱟᱹᱰᱤ ᱫᱩᱞᱟᱹᱲ ᱡᱚᱛᱚᱱ ᱛᱟᱞᱟᱛᱤᱧ ᱦᱟᱨᱟ ᱟᱠᱟᱫᱮᱭᱟ᱾ ᱚᱱᱟᱛᱮ ᱚᱱᱟ ᱠᱚ ᱠᱟᱛᱷᱟ ᱱᱤᱛᱚᱜ ᱤᱧ ᱩᱭᱦᱟᱹᱨ ᱟᱹᱪᱩᱨ ᱞᱮᱠᱷᱟᱱ ᱚᱠᱟ ᱞᱮᱠᱟ ᱪᱚᱧ ᱟᱹᱭᱠᱟᱹᱣ ᱜᱚᱫᱟ᱾ ᱨᱟᱱ ᱠᱚ ᱡᱚᱢ ᱠᱟᱛᱮ ᱤᱧ ᱟᱭᱳ ᱫᱚᱭ ᱵᱮᱥ ᱨᱩᱣᱟᱹᱲ ᱮᱱᱟᱭ᱾ ᱛᱚᱵᱮ ᱵᱚᱭᱮᱥ ᱟᱠᱟᱱᱟᱭ ᱛᱚ, ᱚᱱᱟᱛᱮ ᱠᱟᱹᱦᱤᱞ ᱧᱚᱜ ᱜᱮᱭᱟᱭ᱾ ᱦᱟᱥᱟ ᱵᱤᱥᱚᱭ ᱦᱮᱱᱟᱜ ᱜᱮ ᱛᱟᱞᱮᱭᱟ᱾ ᱥᱮᱨᱢᱟ ᱟᱹᱪᱩᱨ ᱫᱚᱞᱮ ᱡᱚᱢ ᱯᱩᱨᱟᱹᱣ ᱜᱮᱭᱟ᱾ ᱤᱧ ᱢᱟᱢᱟ ᱛᱟᱠᱚᱣᱟᱜ ᱜᱚᱲᱚ ᱥᱚᱦᱚᱫ ᱛᱮ ᱪᱟᱥᱵᱟᱥ ᱟᱞᱮ᱾ ᱱᱚᱝᱠᱟ ᱠᱟᱛᱮ 3-4 ᱥᱮᱨᱢᱟ ᱯᱟᱨᱚᱢ ᱪᱟᱞᱟᱣ ᱮᱱᱟ᱾ ᱤᱧ ᱢᱟᱢᱟ ᱛᱟᱠᱚᱣᱟᱜ ᱠᱟᱛᱷᱟ ᱞᱮᱠᱟᱛᱮ ᱦᱚᱯᱚᱱ ᱢᱟᱹᱭ ᱫᱚ ᱟᱛᱳ ᱨᱮᱱᱟᱜ ᱥᱠᱩᱞ ᱨᱮᱞᱤᱧ ᱵᱷᱚᱨᱛᱤ ᱠᱟᱫᱮᱭᱟ᱾ ᱟᱹᱞᱤᱧ ᱮᱸᱜᱟ ᱦᱚᱱ ᱫᱚ ᱥᱚᱝᱥᱟᱨ ᱨᱮᱱᱟᱜ ᱠᱟᱹᱢᱤ ᱠᱚᱞᱤᱧ ᱧᱮᱞ ᱥᱟᱢᱴᱟᱣᱟ᱾ ᱦᱚᱯᱚᱱ ᱢᱟᱹᱭ ᱫᱚ ᱥᱠᱩᱞ ᱪᱟᱞᱟᱜ ᱤᱱᱠᱟᱹ ᱤᱱᱠᱟᱹ ᱛᱮᱜᱮ ᱦᱚᱯᱚᱱ ᱢᱟᱹᱭ ᱢᱟᱞᱚᱛᱤ ᱫᱚ ᱟᱛᱳ ᱨᱮᱱᱟᱜ ᱥᱠᱩᱞ ᱠᱷᱚᱱᱮ ᱚᱰᱚᱠ ᱮᱱᱟ᱾ ᱢᱟᱢᱟ ᱛᱟᱠᱚᱣᱟᱜ ᱜᱚᱲᱚ ᱥᱚᱦᱚᱫ ᱛᱮ ᱢᱟᱨᱟᱝ ᱥᱠᱩᱞ ᱨᱮᱞᱤᱧ ᱵᱷᱚᱨᱛᱤ ᱠᱟᱫᱮᱭᱟ᱾ ᱟᱛᱳ ᱯᱟᱲᱦᱟᱜ ᱜᱟᱛᱮ ᱠᱚ ᱥᱟᱶ ᱚᱲᱟᱜ ᱠᱷᱚᱱ ᱜᱮ ᱥᱠᱩᱞᱮ ᱦᱤᱡᱩᱜ ᱥᱮᱱᱚᱜ ᱛᱟᱦᱮᱸ᱾ ᱜᱟᱹᱰᱤ ᱫᱚ ᱢᱤᱫ ᱥᱴᱮᱥᱚᱱ ᱠᱷᱚᱱ ᱟᱨ ᱢᱤᱫ ᱥᱴᱮᱥᱚᱱ ᱛᱮ ᱫᱟᱹᱲ ᱤᱫᱤᱭᱟᱠᱟᱱ ᱜᱮ ᱦᱮᱱᱟᱭᱟ᱾ ᱠᱟᱡᱚᱞ ᱫᱚ ᱟᱠᱚᱣᱟᱜ ᱫᱩᱠᱷᱟᱹᱞᱤ ᱡᱤᱭᱚᱱ ᱨᱮᱱᱟᱜ ᱠᱟᱛᱷᱟ ᱠᱚᱭ ᱞᱟᱹᱭ ᱤᱫᱤᱭᱮᱫᱟ᱾ ᱤᱱᱟᱹ ᱛᱮᱜᱮ ᱢᱚᱬᱮ ᱛᱩᱨᱩᱭ ᱦᱚᱲ ᱠᱩᱲᱤ ᱦᱚᱯᱚᱱ ᱢᱮᱥᱟ ᱵᱩᱰᱷᱤ ᱮᱨᱟ ᱠᱚᱠᱚ ᱥᱩᱨ ᱜᱚᱫ ᱟᱠᱟᱱᱟ᱾ ᱟᱡᱟᱜ ᱠᱟᱛᱷᱟ ᱠᱚ ᱟᱸᱡᱚᱢ ᱮᱫᱟ᱾ ᱟᱸᱡᱚᱢ ᱛᱮᱱ ᱠᱚᱫᱚ ᱠᱟᱡᱚᱞᱟᱜ ᱢᱮᱫᱦᱟ ᱥᱮᱫ ᱴᱷᱤᱭᱟᱹ ᱠᱚ ᱠᱚᱭᱚᱜ ᱟᱠᱟᱫᱟ᱾ ᱩᱱᱠᱩ ᱢᱩᱫᱽᱨᱮ ᱵᱟᱨ ᱯᱮ ᱦᱚᱲ ᱫᱚ ᱡᱮᱞᱮᱧ ᱧᱚᱜ ᱥᱟᱸᱦᱮᱫ ᱛᱩᱞᱩᱡ ᱵᱚᱦᱚᱜ ᱠᱚ ᱰᱚᱵᱚᱜ ᱮᱫᱟ᱾ ᱟᱡᱟᱜ ᱠᱟᱛᱷᱟ ᱛᱟᱞᱟ ᱠᱚᱨᱮ ᱠᱟᱡᱚᱞᱟᱜ ᱠᱟᱛᱷᱟ ᱫᱚ ᱛᱚᱸᱜᱮ ᱟᱠᱟᱱ ᱜᱮᱭᱟ᱾ ᱱᱚᱝᱠᱟ ᱠᱟᱛᱮ 3 ᱥᱮᱨᱢᱟ ᱯᱟᱨᱚᱢ ᱪᱟᱞᱟᱣ ᱮᱱᱟ᱾ ᱵᱚᱠᱚᱧ ᱠᱩᱲᱤ ᱥᱮᱨᱢᱟ ᱥᱮᱨᱢᱟᱭ ᱯᱟᱥ ᱤᱫᱤᱭᱮᱫᱟ᱾ ᱤᱧ ᱨᱮ ᱱᱟᱣᱟ ᱯᱮᱲᱟ ᱠᱚ ᱞᱟᱜᱟᱣ ᱮᱱᱟ᱾ ᱠᱩᱥᱤ ᱠᱩᱥᱟᱹᱞ ᱮᱱᱟ ᱠᱚ᱾ ᱟᱞᱮ ᱯᱟᱦᱴᱟ ᱠᱷᱚᱱ ᱠᱩᱥᱤ ᱠᱩᱥᱟᱹᱞ ᱥᱟᱨ ᱥᱟᱹᱜᱩᱱ ᱡᱷᱚᱛᱚ ᱜᱮ ᱦᱩᱭᱮᱱᱟ᱾ ᱤᱧ ᱢᱟᱢᱟ ᱛᱟᱠᱚᱣᱟᱜ ᱠᱟᱛᱷᱟ ᱫᱚ ᱵᱷᱟᱜᱮ ᱚᱲᱟᱜ ᱧᱟᱢ ᱞᱮᱱᱠᱷᱟᱱ ᱤᱧ ᱫᱚᱠᱚ ᱜᱚᱝ ᱠᱟᱹᱧᱟ᱾ ᱟᱨ ᱦᱚᱯᱚᱱ ᱢᱟᱹᱭ ᱢᱟᱞᱚᱛᱤ ᱞᱟᱹᱜᱤᱫ ᱫᱚ ᱜᱷᱟᱹᱨᱫᱤ ᱡᱟᱶᱟᱭ ᱟᱹᱜᱩᱣᱟᱭ ᱦᱩᱭᱩᱜᱼᱟ᱾ ᱪᱮᱫᱟᱜ ᱵᱟᱝᱢᱟ ᱦᱟᱥᱟ ᱡᱟᱭᱜᱟ ᱦᱚᱸᱛᱚ ᱦᱮᱱᱟᱜᱼᱟ᱾ ᱚᱱᱟ ᱠᱚᱦᱚᱸ ᱛᱚ ᱧᱮᱞ ᱥᱟᱢᱴᱟᱣ ᱦᱩᱭᱩᱜᱼᱟ᱾ ᱵᱟᱝ ᱵᱤᱞᱚᱢ ᱠᱟᱛᱮ ᱤᱧᱟᱹᱜ ᱴᱟᱠᱟ ᱪᱟᱞ ᱨᱮᱭᱟᱜ ᱫᱤᱱ ᱦᱚᱸᱠᱚ ᱱᱮᱰᱟ ᱜᱚᱴᱟ ᱠᱮᱫᱟ᱾ ᱱᱚᱝᱠᱟᱱ ᱛᱟᱠ ᱨᱮ ᱟᱛᱳ ᱨᱮ ᱢᱤᱫᱴᱮᱱ ᱜᱤᱫᱽᱨᱟᱹᱭ ᱜᱚᱡ ᱮᱱᱟ᱾ ᱜᱤᱫᱽᱨᱟᱹ ᱫᱚ ᱟᱹᱰᱤ ᱫᱤᱱ ᱨᱳᱜᱽ ᱟᱡᱟᱨ ᱨᱮ ᱯᱟᱲᱟᱣ ᱞᱮᱱᱟ᱾ ᱚᱡᱷᱟ ᱠᱚᱣᱟᱜ ᱥᱤᱠᱲᱟᱹ ᱵᱟᱠᱲᱟ ᱛᱮᱜᱮ ᱛᱤᱠᱤᱪᱷᱟ ᱫᱚ ᱦᱩᱭᱩᱜ ᱠᱟᱱ ᱛᱟᱦᱮᱸ᱾ ᱜᱤᱫᱽᱨᱟᱹ ᱨᱮᱱ ᱚᱲᱟᱜ ᱦᱚᱲ ᱠᱚᱣᱟᱜ ᱠᱟᱛᱷᱟ ᱫᱚ ᱠᱟᱱ ᱛᱟᱠᱚᱣᱟ, ᱱᱩᱱᱟᱹᱜ ᱨᱟᱱ ᱢᱩᱨᱜᱟᱹᱱ ᱠᱟᱛᱮ ᱜᱤᱫᱽᱨᱟᱹ ᱫᱚ ᱪᱮᱫᱟᱜ ᱵᱟᱭ ᱵᱮᱥᱚᱜᱼᱟ? ᱚᱠᱚᱭ ᱪᱚᱝ ᱡᱟᱹᱱᱤᱡ ᱵᱟᱹᱲᱤᱡᱟᱜ ᱠᱚ ᱠᱟᱹᱢᱤ ᱟᱠᱟᱫᱟ, ᱵᱟᱝᱠᱷᱟᱱ ᱜᱤᱫᱽᱨᱟᱹ ᱵᱟᱭ ᱵᱮᱥᱚᱜᱼᱟ᱾ ᱟᱛᱳ ᱦᱚᱲ ᱠᱚ ᱡᱟᱣᱨᱟ ᱠᱮᱫ ᱠᱚᱣᱟ᱾ ᱡᱟᱣᱨᱟ ᱨᱮ ᱥᱩᱱᱩᱢ ᱠᱷᱟᱹᱲᱤ ᱪᱟᱞᱟᱣ ᱨᱮᱭᱟᱜ ᱠᱟᱛᱷᱟ ᱠᱚ ᱜᱚᱴᱟ ᱠᱮᱫᱟ᱾ ᱚᱲᱟᱜ ᱯᱤᱪᱷᱩ ᱢᱤᱫᱴᱟᱝ ᱠᱟᱛᱮ ᱦᱚᱲ ᱪᱟᱞᱟᱜ ᱨᱮᱭᱟᱜ ᱦᱚᱸᱠᱚ ᱢᱮᱱ ᱠᱮᱫᱟ᱾ ᱚᱱᱟ ᱞᱮᱠᱟᱛᱮ ᱱᱮᱰᱟ ᱫᱤᱱ ᱨᱮ ᱤᱧ ᱢᱟᱢᱟ ᱟᱛᱳ ᱦᱚᱲ ᱥᱟᱶ ᱮ ᱪᱟᱞᱟᱣ ᱮᱱᱟ᱾ ᱚᱡᱷᱟᱜ ᱥᱩᱱᱩᱢ ᱥᱟᱠᱟᱢ ᱨᱮ ᱵᱟᱝᱢᱟ ᱢᱤᱫᱴᱟᱝ ᱵᱩᱰᱷᱤ ᱮᱨᱟᱭ ᱨᱟᱠᱟᱵ ᱮᱱᱟ᱾ ᱡᱟᱦᱟᱸᱭ ᱨᱮᱱ ᱜᱤᱫᱽᱨᱟᱹᱭ ᱜᱚᱡ ᱟᱠᱟᱱᱟ, ᱩᱱᱠᱩ ᱚᱲᱟᱜ ᱦᱚᱲ ᱫᱚ ᱤᱧ ᱟᱭᱳ ᱜᱮᱠᱚ ᱢᱚᱱᱮ ᱠᱮᱫᱮᱭᱟ᱾ ᱚᱡᱷᱟ ᱥᱟᱢᱟᱝ ᱨᱮ ᱟᱪᱠᱟ ᱜᱮᱠᱚ ᱢᱮᱱ ᱜᱚᱫ ᱠᱮᱫᱟ, ᱵᱟᱨᱭᱟ ᱦᱚᱯᱚᱱ ᱮᱨᱟ ᱛᱟᱭ ᱫᱚ᱾ ᱚᱡᱷᱟᱭ ᱦᱮᱸ ᱦᱩᱸ ᱤᱫᱤᱭᱟᱫᱟᱭ᱾ ᱨᱩᱣᱟᱹᱲ ᱦᱮᱡ ᱠᱟᱛᱮ ᱟᱛᱳ ᱨᱮᱠᱚ ᱜᱟᱞᱢᱟᱨᱟᱣ ᱠᱚ ᱦᱚᱦᱚ ᱠᱮᱫᱟ᱾ ᱤᱧ ᱢᱟᱢᱟ ᱫᱚ ᱦᱮᱡ ᱠᱟᱛᱮ ᱡᱷᱚᱛᱚ ᱠᱟᱛᱷᱟᱭ ᱞᱟᱹᱭᱟᱫ ᱞᱮᱭᱟ᱾ ᱤᱱᱟᱹ ᱛᱮᱜᱮ ᱜᱚᱡ ᱟᱠᱟᱱ ᱜᱤᱫᱽᱨᱟᱹ ᱨᱮᱱ ᱚᱲᱟᱜ ᱦᱚᱲ ᱫᱚ ᱟᱹᱲᱤᱥ ᱯᱟᱹᱲᱤᱥ ᱮᱜᱮᱨ ᱠᱚ ᱮᱦᱚᱵ ᱮᱱᱟ᱾ ᱨᱟᱹᱜᱤ ᱞᱮ ᱵᱩᱡᱷᱟᱹᱣᱮᱫ ᱨᱮᱦᱚᱸ ᱫᱟᱞ ᱛᱚᱞ ᱵᱚᱛᱚᱨ ᱛᱮ ᱵᱟᱝᱞᱮ ᱟᱛᱟᱝ ᱞᱮᱫᱟ᱾ ᱠᱩᱞᱦᱤ ᱫᱩᱲᱩᱵ ᱨᱮ 2000 ᱴᱟᱠᱟ ᱯᱷᱩᱨᱟᱹᱱ ᱨᱮᱭᱟᱜ ᱠᱟᱛᱷᱟ ᱠᱚ ᱜᱚᱴᱟ ᱠᱮᱫᱟ᱾ ᱤᱧ ᱟᱭᱳ ᱟᱨ ᱤᱧ ᱫᱚᱲᱦᱟ ᱛᱮ ᱥᱩᱱᱩᱢ ᱯᱟᱸᱡᱟ ᱵᱟᱝᱠᱷᱟᱱ ᱩᱥᱩᱞ ᱯᱤᱸᱰᱟᱹ ᱛᱟᱲᱟᱢ ᱨᱮᱱᱟᱜ ᱱᱮᱦᱚᱨ ᱞᱤᱧ ᱫᱚᱦᱚ ᱞᱮᱫᱟ᱾ ᱢᱮᱱᱠᱷᱟᱱ ᱦᱟᱱᱠᱩᱣᱟᱜ ᱫᱟᱯᱚᱴ ᱛᱮ ᱟᱹᱞᱤᱧᱟᱜ ᱠᱟᱛᱷᱟ ᱵᱟᱝ ᱵᱟᱛᱟᱣ ᱞᱮᱱᱟ᱾ ᱵᱚᱨᱚᱱ ᱱᱚᱝᱠᱟ ᱠᱚ ᱢᱮᱱ ᱠᱮᱫᱟ, ᱯᱷᱩᱨᱟᱹᱱ ᱴᱟᱠᱟ 5 ᱢᱟᱦᱟ ᱵᱷᱤᱛᱨᱤ ᱛᱮ ᱵᱟᱯᱮ ᱮᱢ ᱞᱮᱠᱷᱟᱱ ᱟᱛᱳ ᱨᱮᱦᱚᱸ ᱵᱟᱝᱞᱮ ᱛᱟᱦᱮᱸ ᱦᱚᱪᱚ ᱟᱯᱮᱭᱟ᱾ ᱫᱟᱞ ᱛᱚᱞ ᱵᱚᱛᱚᱨ ᱛᱮ ᱤᱧ ᱟᱭᱳ ᱫᱚ ᱤᱱᱟᱹ ᱦᱤᱞᱳᱜ ᱜᱮ ᱦᱳᱲᱳ ᱟᱹᱠᱷᱨᱤᱧ ᱠᱟᱛᱮ 500 ᱴᱟᱠᱟ ᱫᱚᱭ ᱮᱢ ᱠᱮᱫᱟ᱾ ᱥᱟᱨᱮᱡ ᱴᱟᱠᱟ ᱮᱢᱚᱜ ᱞᱟᱹᱜᱤᱫ ᱫᱚ ᱥᱚᱢᱚᱭ ᱞᱮ ᱦᱟᱛᱟᱣ ᱠᱮᱫᱟ᱾ ᱢᱮᱱᱠᱷᱟᱱ ᱟᱞᱮ ᱪᱮᱛᱟᱱ ᱨᱮ ᱟᱹᱲᱤᱥ ᱯᱟᱹᱲᱤᱥ ᱮᱜᱮᱨ ᱫᱚ ᱮᱱᱛᱮ ᱨᱮᱦᱚᱸ ᱵᱟᱝ ᱜᱮ ᱠᱚᱢ ᱞᱮᱱᱟ᱾ 4-5 ᱢᱟᱦᱟ ᱛᱟᱭᱱᱚᱢ ᱢᱤᱫ ᱫᱤᱱ ᱢᱚᱬᱮ ᱛᱩᱨᱩᱭ ᱦᱚᱲ ᱫᱚ ᱵᱩᱞ ᱡᱩᱠᱟᱹᱴ ᱠᱟᱛᱮ ᱫᱟᱠᱟ ᱠᱚ ᱡᱚᱢ ᱜᱩᱴᱤᱭᱟᱹ ᱛᱟᱭᱱᱚᱢ ᱠᱩᱞᱦᱤ ᱫᱷᱟᱨᱮ ᱨᱮᱱᱟᱜ ᱠᱟᱯᱟᱴ ᱥᱤᱞᱯᱤᱧ ᱠᱚ ᱛᱷᱟᱹᱭᱟᱹᱭᱮᱫᱟ ᱟᱨ ᱠᱚ ᱨᱚᱦᱮᱫ ᱮᱫᱟ᱾ ᱠᱩᱴᱟᱹᱢ ᱜᱚᱡ ᱨᱮᱱᱟᱜ ᱠᱟᱛᱷᱟ ᱠᱚ ᱢᱮᱱ ᱮᱫᱟ᱾ ᱤᱧ ᱟᱭᱳ ᱟᱨ ᱤᱧ ᱦᱚᱯᱚᱱ ᱢᱟᱹᱭ ᱛᱟᱞᱮ ᱫᱚ ᱚᱱᱟ ᱠᱚ ᱟᱸᱡᱚᱢ ᱥᱟᱶᱛᱮ ᱪᱩᱨᱢᱟᱨ ᱵᱟᱲᱜᱮ ᱫᱩᱣᱟᱹᱨ ᱥᱮᱫ ᱛᱮ ᱩᱰᱩᱠ ᱠᱟᱛᱮ ᱢᱟᱫ ᱞᱟᱴᱟ ᱨᱮ ᱞᱩᱠᱩᱫ ᱞᱩᱠᱩᱫ ᱞᱮ ᱛᱤᱸᱜᱩ ᱛᱷᱤᱨ ᱟᱠᱟᱱᱟ᱾ ᱥᱤᱞᱯᱤᱧ ᱛᱷᱟᱹᱭᱟᱹ ᱡᱷᱤᱡ ᱨᱮᱱᱟᱜ ᱥᱟᱰᱮ ᱟᱸᱡᱚᱢ ᱜᱚᱫ ᱮᱱᱟ᱾ ᱚᱲᱟᱜ ᱥᱤᱞᱯᱤᱧ ᱛᱷᱟᱹᱭᱟᱹ ᱨᱮᱱᱟᱜ ᱥᱟᱰᱮ ᱦᱚᱸ ᱟᱸᱡᱚᱢ ᱮᱱᱟ᱾ ᱨᱚᱦᱮᱫ ᱛᱮᱠᱚ ᱜᱳᱞᱢᱟᱞ ᱟᱠᱟᱫᱟ᱾ ᱵᱟᱲᱜᱮ ᱫᱩᱣᱟᱹᱨ ᱥᱮᱫ ᱠᱚ ᱫᱟᱹᱲ ᱩᱰᱩᱠ ᱮᱱᱟ᱾ ᱡᱳᱨ ᱡᱳᱨ ᱛᱮᱠᱚ ᱢᱮᱱ ᱮᱫᱟ, ᱚᱠᱟ ᱥᱮᱫ ᱠᱚ ᱫᱟᱹᱲ ᱠᱮᱫᱟ? ᱰᱟᱹᱱ ᱛᱩᱨ ᱚᱱᱟ ᱰᱟᱹᱱ ᱞᱮ ᱩᱰᱩᱠ ᱜᱚᱫ ᱠᱟᱛᱟᱢᱟ᱾ ᱚᱱᱟ ᱠᱚ ᱟᱸᱡᱚᱢ ᱥᱟᱶᱛᱮ ᱢᱟᱫ ᱞᱟᱴᱟ ᱠᱷᱚᱱ ᱯᱟᱹᱪ ᱯᱟᱹᱪ ᱛᱮ ᱵᱟᱹᱭ ᱵᱟᱹᱭ ᱛᱮ ᱵᱚᱛᱚᱨ ᱥᱟᱛᱞᱟᱜ ᱠᱚ ᱥᱩᱨ ᱟᱠᱟᱱᱟ᱾ ᱢᱤᱫᱴᱮᱱ ᱵᱟᱨᱭᱟ ᱞᱟᱭᱤᱴ ᱟᱞᱚ ᱢᱟᱨᱥᱟᱞ ᱧᱮᱞ ᱧᱟᱢᱚᱜ ᱠᱟᱱᱟ᱾ ᱠᱟᱹᱣᱟᱹ ᱨᱟᱹᱣᱟᱹ ᱜᱳᱞ ᱟᱸᱡᱚᱢ ᱦᱤᱡᱩᱜ ᱠᱟᱱᱟ᱾ ᱠᱮᱣᱚᱴ ᱠᱮᱣᱚᱴ ᱥᱤᱢ ᱥᱟᱺᱰᱤ ᱥᱟᱵ ᱠᱚ ᱨᱮᱱᱟᱜ ᱟᱲᱟᱝ ᱦᱤᱡᱩᱜ ᱠᱟᱱᱟ᱾ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟ, ᱦᱮᱸᱫᱟ ᱢᱟᱹᱭ, ᱟᱛᱳ ᱨᱮᱱᱟᱜ ᱫᱚ ᱢᱤᱫ ᱵᱟᱨ ᱦᱚᱲ ᱵᱟᱝ ᱠᱚ ᱦᱟᱹᱠᱫᱚᱢᱚᱱ ᱞᱮᱫ ᱠᱚᱣᱟ᱾ ᱟᱯᱮ ᱯᱟᱦᱴᱟ ᱨᱮᱱ ᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱤᱱᱟᱹ ᱛᱮᱜᱮ ᱟᱨ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟ, ᱟᱯᱱᱟᱨ ᱨᱮᱱ ᱦᱚᱲ ᱪᱷᱟᱰᱟ ᱚᱠᱚᱭ ᱦᱚᱸ ᱵᱟᱝ ᱠᱚ ᱥᱩᱨᱩᱜᱼᱟ ᱱᱮᱛᱟᱨ ᱫᱚ᱾ ᱡᱷᱟᱢᱮᱞᱟ ᱥᱮᱫ ᱜᱮ ᱵᱟᱝ ᱟᱛᱟ ᱠᱚᱣᱟ᱾ ᱱᱤᱡᱮᱨᱮᱱ ᱦᱚᱲ ᱠᱷᱟᱱ ᱠᱚ ᱫᱚᱱ ᱪᱟᱰᱚ ᱜᱚᱫ ᱠᱚᱜᱼᱟ᱾ ᱠᱟᱡᱚᱞ ᱦᱚᱸ ᱜᱟᱡᱟᱲ ᱨᱮ ᱫᱟᱱᱟᱝ ᱤᱱᱟᱹ ᱧᱤᱫᱟᱹ ᱫᱚ ᱞᱩᱠᱩᱫ ᱞᱩᱠᱩᱫ ᱵᱤᱨ ᱨᱮᱞᱮ ᱛᱟᱦᱮᱸᱭᱮᱱᱟ᱾ ᱵᱚᱛᱚᱨ ᱥᱟᱛᱞᱟᱜ ᱴᱷᱤᱭᱟᱹ ᱵᱮᱸᱜᱮᱫ ᱟᱠᱟᱫᱟᱞᱮ ᱯᱳᱭᱞᱳ ᱥᱤᱢ ᱨᱟᱜ ᱫᱷᱟᱹᱵᱤᱡ᱾ ᱯᱳᱭᱞᱳ ᱥᱤᱢ ᱨᱟᱜ ᱥᱟᱶ ᱥᱟᱶᱛᱮ ᱧᱩᱛ ᱧᱩᱛ ᱛᱮᱜᱮ ᱛᱟᱲᱟᱢ ᱞᱮ ᱮᱦᱚᱵ ᱮᱱᱟ᱾ ᱵᱮᱲᱟ ᱨᱟᱠᱟᱵ ᱞᱟᱦᱟ ᱨᱮᱜᱮ ᱛᱤᱭᱳᱜ ᱠᱮᱫᱟᱞᱮ ᱢᱟᱢᱟ ᱛᱟᱠᱚ ᱚᱲᱟᱜ᱾ ᱢᱟᱢᱟ ᱛᱟᱠᱚ ᱡᱷᱚᱛᱚ ᱜᱷᱚᱴᱚᱱᱟ ᱟᱸᱡᱚᱢ ᱛᱟᱭᱱᱚᱢ ᱟᱞᱮ ᱟᱛᱳ ᱛᱮᱠᱚ ᱦᱮᱡ ᱮᱱᱟ᱾ ᱧᱮᱞ ᱵᱟᱲᱟ ᱠᱟᱛᱮ ᱠᱚ ᱨᱩᱣᱟᱹᱲ ᱮᱱᱟ᱾ ᱡᱷᱚᱛᱚ ᱠᱚ ᱞᱩᱴᱯᱟᱴ ᱟᱠᱟᱫ ᱛᱟᱞᱮᱭᱟ, ᱪᱮᱫ ᱦᱚᱸ ᱵᱟᱹᱱᱩᱜᱼᱟ᱾ ᱢᱟᱢᱟ ᱛᱟᱠᱚ ᱟᱠᱚ ᱥᱩᱨ ᱨᱮᱜᱮ ᱢᱤᱫᱴᱟᱝ ᱠᱩᱲᱤᱭᱟᱜ ᱚᱲᱟᱜ ᱠᱚ ᱵᱮᱱᱟᱣᱟᱫ ᱞᱮᱭᱟ᱾ ᱤᱧᱟᱹᱜ ᱥᱟᱨ ᱥᱟᱹᱜᱩᱱ ᱵᱟᱯᱞᱟ ᱦᱚᱸ ᱵᱷᱟᱸᱜᱚᱲ ᱮᱱᱟ᱾ ᱦᱚᱯᱚᱱ ᱢᱟᱹᱭᱟᱜ ᱚᱞᱚᱜ ᱡᱤᱭᱚᱱ ᱰᱩᱜᱤᱭᱮᱱ ᱛᱟᱭᱟ 7 ᱠᱞᱟᱥ ᱨᱮᱜᱮ᱾ ᱤᱧ ᱟᱭᱳ ᱦᱚᱸ ᱵᱷᱟᱵᱽᱱᱟ ᱛᱮ ᱚᱥᱚᱜ ᱮᱱᱟᱭ᱾ ᱱᱤᱛᱚᱜ ᱫᱚᱭ ᱯᱟᱲᱟᱣ ᱟᱠᱟᱱᱟ᱾ ᱪᱮᱫ ᱟᱫᱚᱞᱤᱧ ᱪᱤᱠᱟᱹᱭᱟ? ᱟᱹᱥᱩᱞᱚᱜ ᱛᱚ ᱦᱩᱭᱩᱜᱼᱟ ᱡᱟᱦᱟᱸ ᱞᱮᱠᱟ ᱠᱟᱛᱮ ᱜᱮ᱾ ᱢᱟᱢᱟ ᱛᱟᱠᱚ ᱚᱵᱚᱥᱛᱟ ᱦᱚᱸ ᱵᱟᱹᱲᱤᱡ ᱜᱮ ᱛᱟᱠᱚᱣᱟ᱾ ᱠᱟᱹᱢᱤ ᱦᱚᱸ ᱚᱱᱟ ᱠᱚᱨᱮ ᱵᱟᱝ ᱧᱟᱢᱚᱜᱼᱟ᱾ ᱚᱱᱟᱛᱮ ᱤᱧ ᱟᱭᱳᱣᱟᱜ ᱦᱚᱲᱢᱚ ᱵᱟᱝ ᱵᱷᱟᱜᱮ ᱛᱟᱭ ᱨᱮᱦᱚᱸ ᱵᱚᱭᱦᱟ ᱠᱩᱲᱤ ᱱᱟᱢᱟᱞ ᱞᱤᱧ ᱦᱮᱡ ᱟᱠᱟᱱᱟ ᱵᱟᱨ ᱯᱚᱭᱥᱟ ᱨᱳᱡᱽᱜᱟᱨ ᱞᱟᱹᱜᱤᱫ ᱛᱮ᱾ ᱨᱩᱣᱟᱹᱲ ᱠᱟᱛᱮ ᱚᱱᱟ ᱛᱮᱜᱮ ᱤᱧ ᱟᱭᱳ ᱨᱟᱱ ᱵᱮᱥᱮ ᱦᱩᱭᱩᱜ ᱛᱟᱹᱞᱤᱧᱟ᱾ ᱠᱟᱡᱚᱞᱟᱜ ᱟᱞᱟᱝ ᱵᱟᱝ ᱩᱞᱴᱟᱹᱣ ᱞᱟᱹᱜᱤᱫᱚᱜ ᱠᱟᱱᱟ᱾ ᱢᱮᱫ ᱫᱟᱜ ᱜᱮ ᱯᱮᱲᱮ ᱯᱮᱲᱮᱭᱮᱱ ᱛᱟᱭᱟ᱾ ᱟᱧᱪᱟᱨ ᱛᱮ ᱡᱚᱫ ᱮᱱᱟ᱾ ᱟᱸᱡᱚᱢ ᱛᱮᱱ ᱠᱚᱫᱚ ᱡᱷᱚᱛᱚ ᱠᱚ ᱦᱟᱪᱚᱜ ᱮᱱᱟ᱾ ᱨᱮᱞ ᱜᱟᱹᱰᱤ ᱫᱚᱭ ᱫᱟᱹᱲ ᱟᱠᱟᱫ ᱜᱮᱭᱟ᱾ ᱠᱟᱡᱚᱞ ᱟᱨᱦᱚᱸ ᱢᱮᱢᱮᱱ ᱮᱦᱚᱵ ᱮᱱᱟ, ᱱᱮᱥ ᱢᱟ ᱵᱚᱛᱚᱨ ᱛᱮ ᱵᱟᱝᱞᱮ ᱪᱟᱥ ᱫᱟᱲᱮ ᱠᱟᱣᱫᱟ᱾ ᱟᱸᱡᱚᱢ ᱠᱮᱫᱟᱞᱮ ᱟᱛᱳ ᱦᱚᱲ ᱠᱚ ᱪᱟᱥ ᱟᱠᱟᱫᱟ᱾ ᱫᱟᱨᱮ ᱠᱚᱠᱚ ᱢᱟᱜ ᱟᱹᱛᱠᱤᱨ ᱟᱠᱟᱫ ᱛᱟᱞᱮᱭᱟ᱾ ᱛᱷᱟᱱᱟ ᱛᱮᱦᱚᱸ ᱵᱟᱝᱞᱮ ᱪᱟᱞᱟᱣ ᱟᱠᱟᱱᱟ᱾ ᱩᱭᱦᱟᱹᱨ ᱮᱫᱟᱞᱮ ᱛᱷᱟᱱᱟ ᱞᱮᱠᱷᱟᱱ ᱯᱟᱞᱮᱱ ᱟᱞᱮ ᱪᱮᱛᱟᱱ ᱨᱮ ᱱᱟᱦᱟᱪᱟᱨ ᱵᱟᱹᱲᱛᱤ, ᱯᱟᱞᱮᱱ ᱠᱚ ᱜᱚᱡ ᱦᱚᱴᱚ ᱠᱟᱞᱮ᱾ ᱠᱤᱪᱷᱩ ᱫᱤᱱ ᱞᱮ ᱧᱮᱞ ᱞᱮᱜᱮ, ᱤᱱᱟᱹ ᱛᱟᱭᱱᱚᱢ ᱡᱟᱦᱟᱱᱟᱜ ᱜᱮ ᱠᱚᱨᱟᱣ ᱦᱩᱭᱩᱜ ᱛᱟᱞᱮᱭᱟ᱾ ᱡᱮᱞᱮᱧ ᱧᱚᱜ ᱥᱟᱦᱮᱫ ᱠᱟᱛᱮ ᱦᱟᱛᱚᱢᱮ ᱢᱮᱱ ᱠᱮᱫᱟ, ᱟᱹᱰᱤ ᱵᱷᱟᱵᱽᱱᱟ ᱨᱮᱱᱟᱜ ᱜᱮ ᱠᱟᱛᱷᱟ ᱠᱟᱱᱟ ᱢᱟᱹᱭ᱾ ᱰᱟᱹᱱ ᱰᱟᱹᱯᱟᱹᱱ ᱠᱷᱟᱹᱛᱤᱨ ᱜᱮ ᱴᱷᱟᱠᱮᱫ ᱜᱚᱫ ᱮᱱᱟᱭ᱾ ᱨᱚᱲ ᱵᱟᱭ ᱩᱥᱟᱹᱨᱟ ᱦᱚᱫ ᱫᱟᱲᱮᱭᱟᱫᱟ ᱦᱟᱛᱚᱢ᱾ ᱜᱟᱹᱰᱤ ᱤᱱᱟᱹ ᱛᱮᱜᱮ ᱥᱴᱮᱥᱚᱱ ᱨᱮ ᱛᱤᱸᱜᱩ ᱜᱚᱫ ᱮᱱᱟ᱾ ᱟᱬᱜᱚᱱ ᱞᱟᱹᱜᱤᱫ ᱡᱷᱚᱛᱚ ᱜᱮ ᱩᱢᱟᱹᱲᱮ ᱠᱟᱪᱷᱟᱲᱟᱜ ᱠᱟᱱᱟ ᱠᱚ, ᱴᱷᱮᱯᱞᱟᱜ ᱠᱟᱱᱟ ᱠᱚ᱾ ᱜᱟᱹᱰᱤ ᱠᱷᱚᱱ ᱟᱹᱰᱤ ᱥᱟᱸᱜᱮ ᱦᱚᱲ ᱠᱩᱲᱤ ᱦᱚᱯᱚᱱ ᱚᱱᱟ ᱥᱴᱮᱥᱚᱱ ᱨᱮᱠᱚ ᱟᱬᱜᱚᱭᱮᱱᱟ᱾ ᱦᱤᱞ ᱦᱤᱞ ᱠᱷᱤᱞ ᱠᱷᱤᱞ ᱞᱟᱸᱫᱟᱭ ᱛᱩᱞᱩᱡ ᱛᱟᱲᱟᱢ ᱟᱠᱟᱫᱟ ᱠᱚ ᱵᱟᱹᱫᱽ ᱥᱮᱫ᱾ ᱢᱚᱱ ᱡᱩᱨᱤ, ᱠᱟᱨᱟᱢ ᱰᱟᱹᱨ, ᱢᱟᱹᱨᱤᱪ ᱵᱟᱦᱟ ᱮᱢᱟᱱ ᱛᱮᱭᱟᱜ ᱵᱟᱦᱟᱱᱟᱜ ᱧᱩᱛᱩᱢ ᱛᱮᱠᱚ ᱦᱚᱯᱚᱜ ᱠᱟᱱᱟ᱾ ᱢᱮᱱᱠᱷᱟᱱ ᱠᱟᱡᱚᱞ ᱫᱚ ᱩᱱᱠᱩ ᱥᱮᱫ ᱜᱮ ᱴᱷᱤᱭᱟᱹᱭ ᱠᱚᱭᱚᱜ ᱛᱷᱤᱨ ᱟᱠᱟᱫᱟ᱾ ᱥᱴᱮᱥᱚᱱ ᱨᱮ ᱟᱡ ᱫᱚᱭ ᱛᱤᱸᱜᱩᱭᱮᱱᱟ᱾ ᱛᱟᱭᱱᱚᱢ ᱜᱟᱹᱰᱤ ᱛᱮ ᱵᱚᱠᱚᱛ ᱠᱩᱲᱤ ᱢᱟᱞᱚᱛᱤ ᱦᱤᱡᱩᱜᱼᱟ᱾ ᱡᱷᱟᱹᱞ ᱧᱚᱜ ᱛᱟᱲᱟᱢ ᱤᱫᱤ ᱠᱟᱛᱮ ᱦᱟᱛᱚᱢ ᱠᱚᱭᱚᱜ ᱨᱩᱣᱟᱹᱲ ᱦᱚᱴᱚ ᱠᱟᱛᱮ ᱢᱮᱱ ᱠᱮᱫᱟᱭ, ᱢᱟ ᱢᱟᱹᱭ, ᱟᱞᱮ ᱫᱚᱞᱮ ᱞᱟᱦᱟᱜ ᱠᱟᱱᱟ, ᱟᱹᱵᱤᱱ ᱫᱚ ᱦᱤᱡᱩᱜ ᱵᱮᱱ ᱱᱟᱦᱟᱜ᱾ ᱠᱟᱡᱚᱞ ᱪᱮᱫ ᱦᱚᱸ ᱵᱟᱝ ᱮ ᱢᱮᱱ ᱨᱩᱣᱟᱹᱲ ᱞᱮᱫᱟ᱾ ᱠᱷᱟᱹᱞᱤ ᱩᱱᱠᱩᱣᱟᱜ ᱛᱟᱲᱟᱢ ᱦᱚᱨ ᱥᱮᱫ ᱠᱚᱭᱚᱜ ᱛᱷᱤᱨ ᱠᱟᱛᱮ ᱢᱚᱱ ᱡᱩᱨᱤ ᱠᱟᱨᱟᱢ ᱰᱟᱹᱨ ᱮᱢᱟᱱ ᱠᱚᱣᱟᱜ ᱡᱤᱭᱚᱱ ᱥᱟᱶ ᱟᱹᱠᱤᱱᱟᱜ ᱵᱚᱭᱦᱟ ᱠᱩᱲᱤ ᱠᱤᱱᱟᱜ ᱡᱤᱭᱚᱱ ᱛᱩᱞᱟᱹ ᱡᱚᱠᱷᱟᱭᱮᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾